ᱞᱩᱠ ᱮ ᱚᱞ ᱟᱠᱟᱫ ᱵᱷᱟᱜᱮ ᱥᱚᱢᱵᱟᱫ 11 ᱦᱟᱹᱴᱤᱧ 27 ᱟᱭᱮᱛ ᱠᱷᱚᱱ ᱞᱟᱦᱟ ᱥᱮᱫ ᱨᱮ ᱚᱞ ᱟᱠᱟᱱᱟ᱾ ᱟᱫᱚ ᱡᱤᱥᱩ ᱱᱚᱝᱠᱟᱭ ᱨᱚᱨᱚᱲ ᱠᱟᱱ ᱛᱟᱦᱮᱸ ᱠᱟᱱ ᱨᱮ, ᱜᱟᱫᱮᱞ ᱦᱚᱲ ᱠᱚ ᱢᱩᱫᱽ ᱨᱮᱱ ᱢᱤᱫᱴᱮᱱ ᱢᱟᱹᱭᱡᱤᱣ ᱦᱚᱦᱚ ᱟᱛᱮ ᱮ ᱢᱮᱱ ᱠᱮᱫᱟ, "ᱵᱟᱹᱜᱟᱱ ᱜᱮᱭᱟ ᱫᱚᱦᱚ ᱞᱮᱫ ᱢᱮ ᱠᱩᱠᱷᱤ, ᱟᱨᱮᱢ ᱱᱩᱱᱩ ᱞᱮᱫ ᱛᱚᱣᱟ ᱠᱤᱱ ᱫᱚ᱾" ᱢᱮᱱᱠᱷᱟᱱ ᱩᱱᱤᱭᱮ ᱢᱮᱱ ᱠᱮᱫᱟ, "ᱦᱮᱸ, ᱵᱤᱪᱠᱚᱢ ᱢᱮᱱ ᱢᱮ, ᱤᱥᱚᱨᱟᱜ ᱠᱟᱛᱷᱟ ᱟᱸᱡᱚᱢ ᱠᱚ ᱟᱨ ᱫᱚᱦᱚ ᱠᱚᱜᱮ ᱠᱚ ᱵᱷᱟᱹᱜᱟᱱᱟ᱾" ᱟᱫᱚ ᱜᱟᱫᱮᱞ ᱦᱚᱲ ᱞᱟᱫ ᱞᱟᱫ ᱠᱚ ᱡᱟᱨᱣᱟᱜ ᱠᱟᱱ ᱛᱟᱦᱮᱸ ᱠᱟᱱ ᱨᱮ ᱨᱚᱨᱚᱲᱮ ᱱᱟᱱᱫᱷᱟᱣᱮᱱᱟ, "ᱱᱚᱣᱟ ᱯᱤᱲᱦᱤ ᱨᱮᱱ ᱠᱚᱫᱚ ᱢᱤᱫᱴᱮᱱ ᱵᱟᱹᱲᱤᱡ ᱯᱤᱲᱦᱤ ᱨᱮᱱ ᱠᱟᱱᱟ ᱠᱚ, ᱪᱤᱱᱦᱟᱹ ᱠᱚ ᱠᱷᱚᱡᱽ ᱠᱟᱱᱟ, ᱟᱨ ᱡᱳᱱᱟ ᱨᱮᱭᱟᱜ ᱪᱤᱱᱦᱟᱹ ᱪᱷᱟᱰᱟ ᱮᱴᱟᱜ ᱪᱤᱱᱦᱟᱹ ᱫᱚ ᱵᱟᱠᱚ ᱧᱟᱢᱟ᱾ ᱮᱱᱛᱮ ᱪᱮᱫ ᱞᱮᱠᱟ ᱡᱳᱱᱟ ᱫᱚ ᱱᱤᱱᱤᱣᱟ ᱨᱮᱱ ᱠᱚ ᱞᱟᱹᱜᱤᱫ ᱢᱤᱫᱴᱮᱱ ᱪᱤᱱᱦᱟᱹᱭ ᱦᱩᱭ ᱞᱮᱱᱟ, ᱚᱱᱠᱟ ᱜᱮ ᱢᱟᱱᱣᱟ ᱦᱚᱯᱚᱱ ᱦᱚᱸ ᱱᱚᱣᱟ ᱯᱤᱲᱦᱤ ᱨᱮᱱ ᱠᱚ ᱞᱟᱹᱜᱤᱫ ᱮ ᱦᱩᱭᱩᱜᱼᱟ᱾" ᱵᱟᱵᱟ, ᱦᱚᱯᱚᱱ ᱟᱨ ᱥᱚᱱᱚᱛ ᱟᱛᱢᱟᱣᱟᱜ ᱧᱩᱛᱩᱢ ᱨᱮ, ᱟᱢᱤᱱ᱾ ᱡᱚᱦᱟᱨ᱾ ᱟᱥᱚᱜ ᱠᱟᱹᱱᱟᱹᱧ ᱟᱯᱮ ᱥᱟᱱᱟᱢ ᱠᱚ ᱯᱮ ᱵᱩᱜᱤ ᱵᱟᱲᱟ ᱜᱮᱭᱟ᱾ ᱛᱮᱦᱮᱧ ᱞᱩᱠ ᱮ ᱚᱞ ᱟᱠᱟᱫ ᱵᱷᱟᱜᱮ ᱥᱚᱢᱵᱟᱫ 11 ᱦᱟᱹᱴᱤᱧ 27 ᱟᱭᱮᱛ ᱠᱷᱚᱱ ᱞᱟᱦᱟ ᱥᱮᱫ ᱵᱚ ᱯᱟᱲᱦᱟᱣ ᱞᱮᱨᱮ ᱵᱚ ᱧᱟᱢ ᱮᱫᱟ, ᱢᱤᱫᱴᱮᱱ ᱢᱟᱹᱭᱡᱤᱣ ᱦᱚᱦᱚ ᱟᱛᱮ ᱡᱤᱥᱩᱭᱮ ᱢᱮᱛᱟ ᱫᱮᱭᱟ, "ᱵᱷᱟᱹᱜᱟᱱ ᱜᱮᱭᱟ ᱫᱚᱦᱚ ᱞᱮᱫ ᱢᱮ ᱠᱩᱠᱷᱤ, ᱟᱨᱮᱢ ᱱᱩᱱᱩ ᱠᱮᱫ ᱛᱚᱣᱟ ᱠᱤᱱ ᱫᱚ᱾" ᱢᱮᱱᱠᱷᱟᱱ ᱡᱤᱥᱩᱭᱮ ᱨᱚᱲ ᱨᱩᱣᱟᱹᱲ ᱠᱮᱫᱟ, "ᱦᱮᱸ, ᱵᱤᱪᱠᱚᱢ ᱢᱮᱱ ᱢᱮ, ᱤᱥᱚᱨᱟᱜ ᱠᱟᱛᱷᱟ ᱟᱸᱡᱚᱢ ᱠᱚ ᱟᱨ ᱫᱚᱦᱚ ᱠᱚᱜᱮ ᱠᱚ ᱵᱷᱟᱹᱜᱟᱱᱟ᱾" ᱱᱚᱰᱮ ᱵᱚ ᱧᱮᱞ ᱮᱫᱟ, ᱩᱱᱤ ᱢᱟᱹᱭᱡᱤᱣ ᱫᱚ ᱡᱤᱥᱩ ᱟᱡ ᱜᱚᱜᱚ ᱠᱷᱚᱱ ᱵᱟᱹᱲᱛᱤ ᱡᱤᱥᱩ ᱜᱮ ᱜᱩᱱ ᱢᱟᱱᱟᱣᱟᱭ ᱠᱟᱱᱟ᱾ ᱵᱷᱟᱹᱜᱤ ᱥᱚᱢᱵᱟᱫ ᱠᱚᱨᱮ ᱜᱮᱵᱚ ᱧᱟᱢᱟ, ᱡᱤᱥᱩ ᱫᱚ ᱱᱚᱝᱠᱟᱱ ᱜᱩᱱ ᱢᱟᱱᱟᱣ ᱥᱟᱨᱦᱟᱣ ᱟᱯᱱᱟᱨ ᱞᱟᱹᱜᱤᱫ ᱵᱟᱭ ᱠᱷᱚᱡᱽ ᱠᱟᱱ ᱛᱟᱦᱮᱸ ᱠᱟᱱᱟ᱾ ᱡᱤᱥᱩ ᱞᱟᱹᱜᱤᱫ ᱟᱥᱚᱞᱟᱜ ᱫᱚ ᱛᱟᱦᱮᱸ ᱠᱟᱱᱟ ᱤᱥᱚᱨᱟᱜ ᱠᱟᱛᱷᱟ ᱟᱸᱡᱚᱢ ᱠᱚ ᱟᱨ ᱫᱚᱦᱚ ᱠᱚ ᱜᱮᱠᱚ ᱵᱷᱟᱹᱜᱟᱱᱟ᱾ ᱛᱮᱦᱮᱧ ᱟᱵᱚ ᱞᱟᱹᱜᱤᱫ ᱦᱩᱫᱤᱥ ᱜᱟᱱᱰᱚᱱ ᱵᱤᱥᱚᱭ ᱫᱚ ᱠᱟᱱᱟ, ᱤᱥᱚᱨ ᱫᱚ ᱪᱤᱱᱦᱟᱹ ᱠᱚ ᱦᱚᱛᱮᱛᱮ ᱢᱟᱱᱣᱟ ᱠᱚ ᱵᱟᱧᱪᱟᱣ ᱠᱚ ᱨᱮᱭᱟᱜ ᱢᱚᱱ ᱥᱩᱵᱟᱹᱭᱮ ᱩᱫᱩᱜ ᱟᱵᱚᱱ ᱠᱟᱱᱟ᱾ ᱤᱥᱚᱨ ᱫᱚ ᱪᱤᱱᱦᱟᱹ ᱠᱚ ᱦᱚᱛᱮᱛᱮ ᱢᱟᱱᱣᱟ ᱠᱚ ᱵᱟᱧᱪᱟᱣ ᱠᱚ ᱨᱮᱭᱟᱜ ᱢᱚᱱ ᱥᱩᱵᱟᱹᱭᱮ ᱩᱫᱩᱜ ᱟᱵᱚᱱ ᱠᱟᱱᱟ᱾ ᱢᱟᱱᱣᱟ ᱠᱚ ᱞᱟᱹᱜᱤᱫ ᱤᱥᱚᱨᱟᱜ ᱯᱟᱹᱦᱤᱞ ᱪᱤᱱᱦᱟᱹ ᱫᱚ ᱠᱟᱱᱟ ᱠᱟᱥᱛᱟᱣ ᱥᱮ ᱯᱟᱯ ᱜᱷᱟᱹᱴᱤ ᱠᱚ ᱠᱷᱚᱱ ᱥᱟᱦᱟᱲᱚᱜ᱾ ᱯᱟᱹᱦᱤᱞᱟᱜ ᱪᱤᱱᱦᱟᱹ ᱫᱚ ᱠᱟᱱᱟ ᱠᱟᱥᱛᱟᱣ ᱥᱮ ᱯᱟᱯ ᱜᱷᱟᱹᱴᱤ ᱠᱚ ᱠᱷᱚᱱ ᱥᱟᱦᱟᱲᱚᱜ᱾ ᱞᱩᱠ ᱮ ᱞᱟᱹᱭ ᱟᱵᱚᱱ ᱠᱟᱱᱟ, ᱡᱤᱦᱩᱫᱤ ᱦᱚᱲ ᱠᱚᱫᱚ ᱡᱤᱥᱩ ᱴᱷᱮᱱ ᱠᱷᱚᱱ ᱥᱮᱨᱢᱟ ᱨᱮᱭᱟᱜ ᱪᱤᱱᱦᱟᱹ ᱠᱚ ᱠᱷᱚᱡᱽ ᱠᱟᱱ ᱛᱟᱦᱮᱸ ᱠᱟᱱᱟ᱾ ᱞᱩᱠ 14 ᱦᱟᱹᱴᱤᱧ 16ᱟᱜ ᱟᱭᱮᱛ᱾ ᱱᱚᱣᱟ ᱜᱷᱚᱴᱱᱟ ᱵᱟᱵᱚᱛ ᱢᱟᱨᱠᱩᱥ ᱮ ᱚᱞ ᱟᱠᱟᱫ ᱵᱷᱟᱜᱮ ᱥᱚᱢᱵᱟᱫ 8 ᱦᱟᱹᱴᱤᱧ 11 ᱟᱨ 12 ᱟᱭᱮᱛ ᱨᱮᱵᱚᱱ ᱧᱟᱢᱟ, ᱟᱨ ᱯᱷᱟᱹᱨᱤᱥᱤ ᱠᱚ ᱫᱚᱠᱚ ᱩᱰᱩᱠ ᱦᱮᱡ ᱮᱱᱟ ᱟᱨ ᱩᱱᱤ ᱛᱩᱞᱩᱡ ᱨᱮᱴᱮ ᱯᱮᱴᱮᱜ ᱠᱚ ᱮᱦᱚᱵ ᱮᱱᱟ᱾ ᱟᱨ ᱵᱤᱰᱟᱹᱣ ᱮ ᱞᱟᱹᱜᱤᱫ ᱥᱮᱨᱢᱟ ᱠᱷᱚᱱ ᱢᱤᱫᱴᱮᱱ ᱪᱤᱱᱦᱟᱹ ᱠᱚ ᱠᱷᱚᱡᱽ ᱠᱮᱫᱟ᱾ ᱟᱫᱚ ᱟᱡ ᱡᱤᱣ ᱨᱮ ᱠᱩᱦᱨᱟᱹᱣ ᱟᱛᱮ ᱮ ᱢᱮᱱ ᱠᱮᱫᱟ, "ᱱᱚᱣᱟ ᱯᱤᱲᱦᱤ ᱨᱮᱱ ᱠᱚᱫᱚ ᱪᱮᱫᱟᱜ ᱪᱤᱱᱦᱟᱹ ᱠᱚ ᱠᱷᱚᱡᱽ ᱠᱟᱱᱟ? ᱥᱟᱹᱨᱤᱜᱮᱧ ᱢᱮᱛᱟ ᱯᱮ ᱠᱟᱱᱟ, ᱱᱚᱣᱟ ᱯᱤᱲᱦᱤ ᱨᱮᱱ ᱠᱚ ᱴᱷᱮᱱ ᱫᱚ ᱪᱮᱫ ᱪᱤᱱᱦᱟᱹ ᱦᱚᱸ ᱚᱦᱚ ᱮᱢ ᱞᱮᱱᱟ᱾" ᱱᱚᱝᱠᱟ ᱵᱩᱡᱷᱟᱹᱜ ᱠᱟᱱᱟ, ᱱᱚᱰᱮ ᱡᱤᱥᱩ ᱟᱡᱛᱮᱫ ᱦᱚᱸ ᱠᱟᱥᱛᱟᱣ ᱨᱮᱭᱟᱜ ᱥᱚᱢᱵᱟᱫ ᱵᱟᱵᱚᱛᱮ ᱦᱩᱫᱤᱥ ᱡᱚᱝ ᱠᱟᱱ ᱛᱟᱦᱮᱸ ᱠᱟᱱᱟ, ᱪᱮᱫᱟᱜ ᱡᱮ ᱵᱤᱱ ᱠᱟᱥᱛᱟᱣ ᱠᱟᱱ ᱯᱤᱲᱦᱤ ᱨᱮᱱ ᱠᱚ ᱞᱟᱹᱜᱤᱫ ᱤᱥᱚᱨᱟᱜ ᱨᱟᱡᱽ ᱨᱮᱭᱟᱜ ᱥᱚᱢᱵᱟᱫ ᱞᱟᱹᱞᱟᱹᱭ ᱥᱮ ᱯᱨᱚᱪᱟᱨ ᱫᱚ ᱪᱤᱱᱦᱟᱹ ᱞᱮᱠᱟ ᱵᱟᱝ ᱦᱩᱭ ᱫᱟᱲᱮᱭᱟᱜᱼᱟ᱾ ᱟᱨ ᱦᱩᱭ ᱫᱟᱲᱮᱭᱟᱜᱼᱟ, ᱱᱚᱣᱟ ᱠᱟᱨᱚᱱ ᱛᱮᱜᱮ ᱢᱟᱨᱠᱩᱥ ᱫᱚ ᱡᱳᱱᱟ ᱱᱟᱵᱤᱭᱟᱜ ᱪᱤᱱᱦᱟᱹ ᱵᱟᱵᱚᱛ ᱵᱟᱭ ᱞᱟᱹᱭ ᱞᱮᱫᱟ᱾ ᱟᱨ ᱱᱚᱣᱟ ᱠᱟᱨᱚᱱ ᱛᱮᱜᱮ ᱡᱤᱥᱩ ᱦᱚᱸ ᱩᱱᱠᱩ ᱯᱷᱟᱹᱨᱤᱥᱤ ᱠᱚ ᱪᱤᱱᱦᱟᱹ ᱵᱟᱭ ᱮᱢᱟᱫ ᱠᱚᱣᱟ᱾ ᱢᱟᱨᱠᱩᱥ ᱮ ᱚᱞᱮᱫ ᱠᱟᱱᱟ, "ᱥᱟᱹᱨᱤᱜᱮᱧ ᱢᱮᱛᱟᱯᱮ ᱠᱟᱱᱟ, ᱱᱚᱣᱟ ᱯᱤᱲᱦᱤ ᱨᱮᱱ ᱠᱚ ᱴᱷᱮᱱ ᱫᱚ ᱪᱮᱫ ᱪᱤᱱᱦᱟᱹ ᱦᱚᱸ ᱚᱦᱚ ᱮᱢ ᱞᱮᱱᱟ᱾" ᱢᱮᱱᱠᱷᱟᱱ ᱢᱟᱛᱷᱟᱭ ᱟᱨ ᱞᱩᱠ ᱫᱚᱠᱤᱱ ᱡᱚᱲᱟᱣ ᱟᱠᱟᱫᱟ, ᱟᱨ ᱪᱮᱫ ᱪᱤᱱᱦᱟᱹ ᱦᱚᱸ ᱵᱟᱝ ᱮᱢᱟ ᱠᱚᱣᱟ, ᱡᱳᱱᱟ ᱱᱟᱹᱵᱤ ᱨᱮᱭᱟᱜ ᱪᱤᱱᱦᱟᱹ ᱪᱷᱟᱰᱟ ᱫᱚ᱾ ᱞᱩᱠ 11 ᱦᱟᱹᱴᱤᱧ 27 ᱟᱭᱮᱛ ᱟᱨ ᱢᱟᱛᱷᱟᱭ 12 ᱦᱟᱹᱴᱤᱧ 37 ᱟᱭᱮᱛ᱾ ᱞᱩᱠ ᱫᱚ ᱯᱩᱥᱴᱟᱹᱣ ᱛᱮ ᱚᱞ ᱞᱮᱫᱟ, ᱪᱮᱫ ᱞᱮᱠᱟ ᱡᱳᱱᱟ ᱫᱚ ᱱᱤᱱᱤᱣᱟ ᱨᱮᱱ ᱠᱚ ᱞᱟᱹᱜᱤᱫ ᱢᱤᱫᱴᱮᱡ ᱪᱤᱱᱦᱟᱹᱭ ᱦᱩᱭ ᱞᱮᱱᱟ, ᱚᱱᱠᱟ ᱜᱮ ᱢᱟᱱᱣᱟ ᱦᱚᱯᱚᱱ ᱦᱚᱸ ᱱᱚᱣᱟ ᱯᱤᱲᱦᱤ ᱨᱮᱱ ᱠᱚ ᱟᱨ ᱫᱟᱨᱟᱭ ᱯᱤᱲᱦᱤ ᱨᱮᱱ ᱠᱚ ᱞᱟᱹᱜᱤᱫ ᱦᱚᱸ ᱪᱤᱱᱦᱟᱹᱭ ᱦᱩᱭᱩᱜᱼᱟ᱾ ᱢᱮᱱᱠᱷᱟᱱ ᱢᱟᱛᱷᱟᱭ ᱫᱚ ᱮᱴᱟᱜ ᱞᱮᱠᱟᱭ ᱞᱟᱹᱭ ᱵᱩᱡᱷᱟᱹᱣ ᱟᱵᱚᱱ ᱠᱟᱱᱟ᱾ ᱮᱱᱛᱮ ᱪᱮᱫ ᱞᱮᱠᱟ ᱡᱳᱱᱟ ᱫᱚ ᱯᱮ ᱥᱤᱧ ᱯᱮ ᱧᱤᱫᱟᱹ ᱩᱱᱤ ᱢᱟᱨᱟᱝ ᱦᱟᱹᱠᱩ ᱨᱮᱭᱟᱜ ᱞᱟᱡ ᱨᱮ ᱛᱟᱦᱮᱸ ᱠᱟᱱᱟ, ᱚᱱᱠᱟ ᱜᱮ ᱢᱟᱱᱣᱟ ᱦᱚᱯᱚᱱ ᱦᱚᱸ ᱯᱮ ᱥᱤᱧ ᱯᱮ ᱧᱤᱫᱟᱹ ᱚᱛ ᱵᱷᱤᱛᱨᱤ ᱨᱮ ᱭᱮ ᱛᱟᱦᱮᱱᱟ᱾ ᱢᱟᱛᱷᱟᱭ 12 ᱦᱟᱹᱴᱤᱧ 40 ᱟᱭᱮᱛ᱾ ᱱᱚᱣᱟ ᱫᱚ ᱥᱟᱹᱨᱤ ᱠᱟᱛᱷᱟ ᱠᱟᱱ ᱜᱮᱭᱟ ᱡᱮ ᱢᱟᱛᱷᱟᱭ ᱫᱚ ᱡᱤᱥᱩᱣᱟᱜ ᱜᱩᱡᱩᱜ ᱟᱨ ᱡᱤᱣᱮᱫ ᱵᱮᱨᱮᱫᱚᱜ ᱢᱤᱫᱴᱮᱱ ᱪᱤᱱᱦᱟᱹ ᱢᱮᱱᱛᱮ ᱥᱚᱫᱚᱨ ᱟᱵᱚᱱ ᱠᱟᱱᱟ᱾ ᱢᱟᱱᱣᱟ ᱠᱚ ᱞᱟᱹᱜᱤᱫ ᱤᱥᱚᱨᱟᱜ ᱫᱚᱥᱟᱨᱟᱜ ᱪᱤᱱᱦᱟᱹ ᱫᱚ ᱠᱟᱱᱟ ᱡᱤᱥᱩᱣᱟᱜ ᱡᱤᱣᱮᱫ ᱵᱮᱨᱮᱫᱚᱜ᱾ ᱫᱚᱥᱟᱨᱟᱜ ᱪᱤᱱᱦᱟᱹ ᱫᱚ ᱠᱟᱱᱟ ᱡᱤᱥᱩᱣᱟᱜ ᱡᱤᱣᱮᱫ ᱵᱮᱨᱮᱫᱚᱜ᱾ ᱨᱳᱢᱤ ᱠᱚ ᱞᱟᱹᱜᱤᱫ ᱯᱟᱣᱩᱞ ᱟᱯᱚᱥᱛᱚᱞᱟᱜ ᱪᱤᱴᱷᱤ ᱯᱟᱹᱦᱤᱞ ᱦᱟᱹᱴᱤᱧ 3ᱟᱜ ᱟᱭᱮᱛ ᱠᱷᱚᱱ ᱞᱟᱦᱟ ᱥᱮᱫ ᱨᱮ ᱚᱞ ᱟᱠᱟᱱᱟ, ᱤᱥᱚᱨᱟᱜ ᱵᱷᱟᱜᱮ ᱥᱚᱢᱵᱟᱫ ᱞᱟᱹᱜᱤᱫ ᱚᱠᱟᱴᱟᱜ ᱟᱡ ᱨᱮᱱ ᱱᱟᱹᱵᱤ ᱠᱚ ᱦᱚᱛᱮᱛᱮ ᱥᱚᱱᱚᱛ ᱥᱚᱥᱛᱚᱨ ᱠᱚᱨᱮ ᱜᱚᱜ ᱞᱟᱦᱟ ᱟᱠᱟᱫ, ᱚᱠᱟ ᱠᱚᱫᱚ ᱢᱟᱱᱣᱟ ᱠᱚ ᱞᱟᱹᱜᱤᱫ ᱪᱤᱱᱦᱟᱹ ᱞᱮᱠᱟ ᱛᱟᱦᱮᱸ ᱠᱟᱱ, ᱟᱡ ᱨᱮᱱ ᱦᱚᱯᱚᱱ ᱨᱮᱭᱟᱜ, ᱚᱱᱮ ᱩᱱᱤ ᱫᱚ ᱢᱟᱱᱣᱟ ᱡᱟᱹᱛ ᱞᱮᱠᱟᱛᱮ ᱫᱟᱣᱩᱫ ᱵᱚᱸᱥ ᱨᱮ ᱡᱟᱱᱟᱢᱮᱱ, ᱤᱥᱚᱨ ᱨᱮᱱ ᱦᱚᱯᱚᱱ ᱫᱟᱲᱮ ᱥᱟᱞᱟᱜ ᱮ ᱱᱤᱴ ᱮᱱ, ᱥᱚᱱᱚᱛ ᱛᱮᱫ ᱨᱮᱭᱟᱜ ᱡᱤᱣᱤ ᱞᱮᱠᱟᱛᱮ ᱜᱚᱡ ᱠᱚ ᱠᱷᱚᱱᱟᱜ ᱡᱤᱣᱮᱫ ᱵᱮᱨᱮᱫ ᱛᱮ, ᱢᱮᱛᱟᱜ ᱢᱮ ᱡᱤᱥᱩ ᱢᱟᱹᱥᱤ ᱟᱵᱚᱨᱮᱱ ᱯᱨᱚᱵᱷᱩ ᱨᱮᱭᱟᱜ᱾ ᱤᱥᱚᱨᱟᱜ ᱨᱟᱡᱽ ᱨᱮᱭᱟᱜ ᱢᱟᱨᱟᱝ ᱩᱛᱟᱹᱨ ᱪᱤᱱᱦᱟᱹ ᱫᱚ ᱡᱤᱥᱩ ᱢᱟᱹᱥᱤ ᱟᱡ ᱛᱮᱫ ᱠᱟᱱ ᱜᱮᱭᱟᱭ᱾ ᱡᱤᱥᱩ ᱜᱮ ᱡᱤᱣᱮᱫ ᱵᱮᱨᱮᱫᱚᱜ ᱨᱮᱱ ᱵᱷᱟᱹᱜᱤ ᱥᱚᱢᱵᱟᱫ ᱠᱟᱱᱟᱭ᱾ ᱩᱱᱤ ᱠᱟᱨᱚᱱ ᱛᱮᱜᱮ ᱢᱟᱱᱣᱟ ᱠᱚᱫᱚ ᱟᱠᱚᱨᱮᱱ ᱥᱤᱥᱤᱨᱡᱟᱹᱣᱤᱡ ᱥᱚᱸᱜᱮ ᱡᱟᱭᱡᱩᱜᱽ ᱦᱟᱹᱵᱤᱡ ᱠᱚ ᱡᱚᱲᱟᱣ ᱢᱤᱫ ᱚᱪᱚ ᱟᱠᱟᱱᱟ᱾ ᱯᱨᱚᱵᱷᱩ ᱡᱤᱥᱩᱣᱟᱜ ᱡᱤᱣᱮᱫ ᱵᱮᱨᱮᱫ ᱫᱚ ᱱᱟᱣᱟ ᱮᱛᱚᱦᱚᱵ, ᱟᱸᱥ ᱟᱨ ᱡᱟᱭᱡᱩᱜᱽ ᱡᱤᱭᱚᱱᱮ ᱟᱹᱜᱩ ᱟᱵᱚᱱ ᱠᱟᱱᱟ᱾ ᱛᱤᱱᱟᱹᱜ ᱦᱚᱲ ᱡᱤᱥᱩ ᱫᱚ ᱢᱟᱹᱥᱤ ᱠᱟᱱᱟᱭ ᱢᱮᱱᱛᱮ ᱵᱚ ᱟᱸᱜᱚᱪ ᱮᱫᱮ, ᱩᱱᱠᱩ ᱥᱟᱱᱟᱢ ᱠᱚ ᱞᱟᱹᱜᱤᱫ ᱡᱤᱥᱩ ᱫᱚ ᱥᱮᱨᱢᱟ ᱨᱟᱡᱽ ᱟᱨ ᱡᱟᱭᱡᱩᱜᱽ ᱡᱤᱭᱚᱱᱮ ᱡᱷᱤᱡ ᱟᱠᱟᱣᱟᱫ ᱵᱚᱱᱟ᱾ ᱱᱤᱛᱚᱜ ᱠᱟᱹᱭ ᱠᱷᱚᱱ ᱟᱨ ᱜᱩᱡᱩᱜ ᱠᱷᱚᱱ ᱪᱷᱟᱰᱟᱣ ᱟᱨ ᱡᱟᱭᱡᱩᱜᱽ ᱡᱤᱭᱚᱱ ᱫᱚ ᱟᱵᱚ ᱥᱟᱱᱟᱢ ᱠᱚ ᱞᱟᱹᱜᱤᱫ ᱡᱷᱤᱡ ᱟᱠᱟᱱᱟ᱾ ᱚᱠᱚᱭ ᱠᱚᱫᱚ ᱟᱯᱱᱟᱨ ᱛᱮᱫ ᱛᱮ ᱡᱤᱥᱩ ᱠᱚ ᱵᱤᱥᱣᱟᱹᱥᱟᱭ ᱠᱟᱱᱟ ᱟᱨ ᱟᱯᱱᱟᱨ ᱨᱮᱱ ᱵᱟᱵᱟᱧᱪᱟᱣᱤᱡ ᱢᱮᱱ ᱛᱮᱠᱚ ᱟᱸᱜᱚᱪ ᱮᱫᱮᱭᱟ ᱟᱨ ᱫᱟᱨᱠᱷᱟ ᱟᱨ ᱯᱤᱴᱷᱟᱹ ᱡᱤᱥᱩ ᱢᱟᱹᱥᱤᱭᱟᱜ ᱱᱟᱣᱟ ᱵᱚᱱᱫᱚᱵᱚᱥ ᱞᱮᱠᱟᱛᱮ ᱩᱱᱤᱭᱟᱜ ᱦᱚᱲᱢᱚ ᱟᱨ ᱢᱟᱭᱟᱢ, ᱚᱠᱟ ᱟᱵᱚ ᱥᱟᱱᱟᱢ ᱠᱚ ᱞᱟᱹᱜᱤᱫ ᱮᱢ ᱟᱨ ᱪᱚᱨᱚ ᱞᱮᱱ, ᱫᱤᱥᱟᱹᱭ ᱞᱟᱹᱜᱤᱫ ᱟᱵᱚ ᱵᱚ ᱦᱟᱯᱟᱴᱤᱧ᱾ ᱞᱩᱠ 22 ᱦᱟᱹᱴᱤᱧ 17ᱟᱜ ᱟᱭᱮᱛ ᱠᱷᱚᱱ ᱞᱟᱦᱟ ᱥᱮᱫ᱾ ᱱᱚᱝᱠᱟ ᱯᱤᱪᱷᱮ ᱟᱵᱚ ᱥᱟᱱᱟᱢ ᱠᱚᱫᱚ ᱡᱤᱥᱩ ᱜᱮ ᱢᱟᱹᱥᱤ ᱠᱟᱱᱟᱭ ᱢᱮᱱᱛᱮ ᱵᱚ ᱯᱨᱚᱪᱟᱨ ᱮᱫᱮ ᱠᱟᱱᱟ, ᱚᱠᱚᱭ ᱫᱚ ᱤᱥᱚᱨ ᱨᱮᱱ ᱵᱷᱤᱰᱤ ᱦᱚᱯᱚᱱ ᱟᱨ ᱫᱷᱟᱹᱨᱛᱤ ᱨᱮᱱ ᱵᱟᱵᱟᱧᱪᱟᱣᱤᱡ ᱠᱟᱱᱟᱭ᱾ ᱢᱟᱱᱣᱟ ᱠᱚ ᱞᱟᱹᱜᱤᱫ ᱤᱥᱚᱨᱟᱜ ᱛᱮᱥᱟᱨᱟᱜ ᱪᱤᱱᱦᱟᱹ ᱫᱚ ᱠᱟᱱᱟ ᱠᱨᱩᱥ ᱟᱠᱟᱱ ᱡᱤᱥᱩ ᱢᱟᱹᱥᱤᱭᱟᱜ ᱯᱨᱚᱪᱟᱨ ᱥᱮ ᱜᱚᱦᱟ ᱮᱢᱚᱜ ᱠᱟᱹᱢᱤ ᱠᱚ᱾ ᱛᱮᱥᱟᱨᱟᱜ ᱪᱤᱱᱦᱟᱹ ᱫᱚ ᱠᱟᱱᱟ ᱠᱨᱩᱥ ᱟᱠᱟᱱ ᱡᱤᱥᱩ ᱢᱟᱹᱥᱤᱭᱟᱜ ᱯᱨᱚᱪᱟᱨ ᱥᱮ ᱜᱚᱦᱟ ᱮᱢᱚᱜ ᱠᱟᱹᱢᱤ ᱠᱚ᱾ ᱯᱨᱚᱪᱟᱨ ᱥᱮ ᱜᱚᱦᱟ ᱮᱢᱚᱜ ᱫᱚ ᱡᱳᱱᱟ ᱱᱟᱹᱵᱤ ᱞᱮᱠᱟᱜᱮ ᱪᱤᱱᱦᱟᱹ ᱦᱩᱭ ᱫᱟᱲᱮᱭᱟᱜᱼᱟ᱾ ᱢᱮᱛᱟᱜ ᱢᱮ ᱥᱚᱱᱚᱛ ᱟᱛᱢᱟᱣᱟᱜ ᱜᱚᱲᱚ, ᱚᱠᱚᱭ ᱫᱚ ᱫᱟᱲᱮᱭᱟᱱᱤᱡ ᱟᱨ ᱤᱥᱚᱨᱟᱜ ᱥᱟᱹᱨᱤ ᱛᱮᱫ ᱮ ᱟᱴᱠᱟᱨ ᱚᱪᱚ ᱫᱟᱲᱮᱭᱟᱵᱚᱱ᱾ ᱩᱱᱤᱭᱟᱜ ᱥᱚᱱᱚᱛ ᱛᱮᱫ, ᱫᱷᱚᱨᱚᱢ, ᱵᱤᱪᱟᱹᱨ ᱟᱨ ᱩᱱᱤᱭᱟᱜ ᱫᱟᱭᱟ᱾ ᱞᱩᱠ 16 ᱦᱟᱹᱴᱤᱧ 31ᱟᱜ ᱟᱭᱮᱛ ᱨᱮᱵᱚᱱ ᱧᱟᱢ ᱮᱫᱟ, ᱢᱚᱥᱮ ᱨᱮᱭᱟᱜ ᱟᱨ ᱱᱟᱹᱵᱤ ᱠᱚ ᱨᱮᱭᱟᱜ ᱵᱟᱠᱚ ᱟᱸᱡᱚᱢ ᱠᱷᱟᱱ, ᱮᱸᱰᱮᱠᱷᱟᱱ ᱡᱟᱦᱟᱸᱭ ᱦᱚᱲ ᱜᱚᱡ ᱠᱚ ᱠᱷᱚᱱᱮ ᱵᱮᱨᱮᱫ ᱞᱮᱱ ᱨᱮᱦᱚᱸ ᱵᱟᱠᱚ ᱯᱟᱹᱛᱭᱟᱹᱜᱼᱟ᱾ ᱱᱚᱝᱠᱟ ᱞᱮᱠᱟᱛᱮ ᱯᱨᱚᱪᱟᱨ ᱥᱮ ᱜᱚᱦᱟ ᱮᱢᱚᱜ ᱫᱚ ᱡᱤᱣᱮᱫ ᱵᱮᱨᱮᱫᱚᱜ ᱥᱚᱸᱜᱮ ᱛᱩᱞᱟᱹᱣ ᱟᱠᱟᱱᱟ ᱟᱨ ᱟᱹᱰᱤ ᱫᱟᱲᱮᱭᱟᱱᱟᱜ ᱪᱤᱱᱦᱟᱹ ᱢᱮᱱ ᱠᱟᱛᱮ ᱥᱚᱫᱚᱨᱚᱜ ᱠᱟᱱᱟ᱾ ᱯᱟᱣᱩᱞ ᱟᱯᱚᱥᱛᱚᱞᱮ ᱢᱮᱱᱮᱫ ᱠᱟᱱᱟ, ᱡᱤᱦᱩᱫᱤ ᱠᱚ ᱢᱟ ᱪᱤᱱᱦᱟᱹ ᱠᱚ ᱠᱷᱚᱡᱽ ᱠᱟᱱ ᱟᱨ ᱡᱩᱱᱟᱹᱱᱤ ᱠᱚ ᱢᱟ ᱟᱹᱠᱤᱞ ᱠᱚ ᱧᱟᱢ ᱵᱟᱲᱟᱭᱮᱫ, ᱢᱮᱱᱠᱷᱟᱱ ᱟᱵᱚ ᱫᱚ ᱠᱨᱩᱥ ᱞᱮᱫᱮ ᱢᱟᱹᱥᱤ ᱨᱮᱭᱟᱜ ᱵᱚ ᱯᱨᱚᱪᱟᱨ ᱮᱫᱟ᱾ ᱠᱚᱨᱤᱱᱛᱷᱤ ᱠᱚ ᱴᱷᱮᱱ ᱯᱟᱣᱩᱞ ᱟᱯᱚᱥᱛᱚᱞᱟᱜ ᱯᱟᱹᱦᱤᱞ ᱪᱤᱴᱷᱤ, ᱯᱟᱹᱦᱤᱞ ᱦᱟᱹᱴᱤᱧ, 22 ᱟᱭᱮᱛ ᱠᱷᱚᱱ ᱞᱟᱦᱟ ᱥᱮᱫ᱾ ᱯᱟᱣᱩᱞ ᱫᱚ ᱯᱨᱚᱪᱟᱨ ᱠᱟᱹᱢᱤ ᱥᱮ ᱵᱷᱟᱜᱮ ᱥᱚᱢᱵᱟᱫ ᱞᱟᱹᱭ ᱥᱟᱰᱮ ᱫᱚ ᱤᱥᱚᱨᱟᱜ ᱦᱟᱦᱟᱲᱟ ᱠᱟᱹᱢᱤᱭᱮ ᱢᱮᱛᱟᱜ ᱠᱟᱱᱟ᱾ ᱨᱳᱢᱤ ᱠᱚ ᱞᱟᱹᱜᱤᱫ ᱯᱟᱣᱩᱞ ᱟᱯᱚᱥᱛᱚᱞᱟᱜ ᱪᱤᱴᱷᱤ ᱯᱟᱹᱦᱤᱞ ᱦᱟᱹᱴᱤᱧ 16ᱟᱜ ᱟᱭᱮᱛ ᱨᱮ ᱚᱞ ᱟᱠᱟᱱᱟ, ᱮᱱᱛᱮ ᱵᱷᱟᱜᱮ ᱥᱚᱢᱵᱟᱫ ᱨᱮᱭᱟᱜ ᱫᱚ ᱵᱟᱹᱧ ᱞᱟᱡᱟᱜ ᱠᱟᱱᱟ, ᱪᱮᱫᱟᱜ ᱡᱮ ᱚᱱᱟ ᱫᱚ ᱢᱤᱢᱤᱫ ᱯᱟᱹᱛᱭᱟᱹᱵ ᱠᱚ ᱞᱟᱹᱜᱤᱫ ᱵᱟᱧᱪᱟᱣ ᱨᱮᱭᱟᱜ ᱤᱥᱚᱨᱟᱜ ᱢᱤᱫᱴᱮᱡ ᱫᱟᱲᱮ ᱠᱟᱱᱟ᱾ ᱚᱱᱠᱟᱜᱮ ᱯᱟᱣᱩᱞ ᱫᱚ ᱠᱚᱨᱤᱱᱛᱷ ᱠᱚ ᱴᱷᱮᱱ ᱟᱭᱟᱜ ᱯᱟᱹᱦᱤᱞ ᱪᱤᱴᱷᱤ ᱫᱚᱥᱟᱨ ᱦᱟᱹᱴᱤᱧ ᱯᱟᱹᱦᱤᱞ ᱟᱭᱮᱛ ᱠᱷᱚᱱ ᱞᱟᱦᱟ ᱥᱮᱫ ᱮ ᱚᱞ ᱤᱫᱤᱭᱮᱫᱟ, ᱟᱨ ᱩᱱᱤᱭᱟᱜ ᱨᱚᱲ ᱟᱨ ᱤᱧᱟᱹᱜ ᱯᱨᱚᱪᱟᱨ ᱫᱚ ᱟᱹᱠᱤᱞ ᱨᱮᱭᱟᱜ ᱨᱟᱹᱢᱡᱟᱹᱣ ᱠᱟᱛᱷᱟ ᱠᱚ ᱛᱮᱫᱚ ᱵᱟᱝ ᱛᱟᱦᱮᱸ ᱠᱟᱱᱟ, ᱢᱮᱱᱠᱷᱟᱱ ᱡᱤᱣ ᱟᱨ ᱫᱟᱲᱮ ᱨᱮᱭᱟᱜ ᱚᱦᱚᱡᱟᱣ ᱛᱮᱜᱮ, ᱡᱮᱢᱚᱱ ᱟᱯᱮᱭᱟᱜ ᱵᱤᱥᱣᱟᱹᱥ ᱫᱚ ᱢᱟᱱᱣᱟ ᱨᱮᱭᱟᱜ ᱟᱹᱠᱤᱞ ᱛᱮᱭᱟᱜ ᱛᱮᱫᱚ ᱟᱞᱚ, ᱵᱤᱪᱠᱚᱢ ᱤᱥᱚᱨᱟᱜ ᱫᱟᱲᱮ ᱛᱮᱭᱟᱜ ᱜᱮ᱾ ᱩᱱᱤ ᱫᱚ ᱯᱨᱚᱪᱟᱨ ᱠᱟᱹᱢᱤ ᱪᱤᱱᱦᱟᱹ ᱞᱮᱠᱟ ᱢᱮᱱᱛᱮ ᱟᱹᱰᱤ ᱥᱩᱨ ᱦᱟᱹᱵᱤᱡ ᱮ ᱥᱮᱴᱮᱨ ᱞᱮᱱᱟ᱾ ᱯᱨᱚᱪᱟᱨ ᱥᱮ ᱡᱤᱥᱩᱣᱟᱜ ᱜᱚᱦᱟ ᱮᱢᱚᱜ ᱫᱚ ᱥᱟᱹᱨᱤ ᱞᱮᱠᱟᱛᱮ ᱮᱠᱮᱱ ᱩᱱᱤᱭᱟᱜ ᱦᱟᱦᱟᱲᱟᱣᱟᱜ ᱠᱚ ᱥᱚᱫᱚᱨ ᱫᱚ ᱵᱟᱝ ᱠᱟᱱᱟ, ᱵᱤᱪᱠᱚᱢ ᱩᱱᱤ ᱦᱚᱛᱮᱛᱮ ᱦᱩᱭ ᱤᱫᱤᱜ ᱠᱟᱱ ᱦᱟᱦᱟᱲᱟ ᱠᱟᱹᱢᱤ ᱠᱚ ᱨᱮᱭᱟᱜ ᱢᱤᱫ ᱦᱤᱸᱥ ᱦᱚᱸ ᱠᱟᱱᱟ᱾ ᱛᱮᱦᱮᱧ ᱦᱚᱸ ᱤᱥᱚᱨ ᱫᱚ ᱟᱡᱟᱜ ᱢᱚᱦᱤᱢᱟ ᱛᱮ ᱟᱹᱭᱩᱨᱮᱫ ᱵᱚᱱᱟ ᱟᱨ ᱟᱡ ᱨᱮᱱ ᱦᱚᱲ ᱠᱚ ᱪᱤᱱᱦᱟᱹ ᱟᱨ ᱦᱟᱦᱟᱲᱟ ᱠᱟᱹᱢᱤ ᱠᱚ ᱦᱚᱛᱮᱛᱮ ᱥᱚᱛᱚᱜ ᱤᱫᱤᱭᱮᱫ ᱵᱚᱱᱟ᱾ ᱟᱵᱚ ᱥᱟᱱᱟᱢ ᱠᱚ ᱛᱮᱦᱮᱧ ᱯᱨᱚᱵᱷᱩ ᱴᱷᱮᱱ ᱵᱚᱱ ᱠᱚᱭ ᱢᱟ, ᱟᱵᱚᱨᱮᱱ ᱤᱥᱚᱨ ᱴᱷᱮᱱ ᱪᱤᱱᱦᱟᱹ ᱠᱚ ᱟᱨ ᱦᱟᱦᱟᱲᱟ ᱠᱟᱹᱢᱤ ᱠᱚ ᱞᱟᱹᱜᱤᱫ, ᱡᱮᱢᱚᱱ ᱚᱱᱟ ᱠᱚ ᱦᱚᱛᱮᱛᱮ ᱱᱚᱣᱟ ᱫᱷᱟᱹᱨᱛᱤ ᱴᱩᱰᱟᱹᱝ ᱡᱤᱭᱚᱱ ᱨᱮ ᱵᱤᱥᱣᱟᱹᱥ, ᱜᱩᱦᱟ ᱟᱨ ᱵᱟᱧᱪᱟᱣ ᱛᱟᱦᱮᱸ ᱟᱠᱟᱱ ᱛᱟᱦᱮᱱ ᱛᱟᱵᱚᱱ ᱢᱟ᱾ ᱟᱢᱮᱱ᱾ ᱟᱨ ᱱᱤᱛᱚᱜ ᱫᱚ ᱥᱟᱱᱟᱢ ᱫᱟᱲᱮᱭᱟᱱ ᱯᱮᱱᱮᱢᱮᱫ ᱤᱥᱚᱨᱟᱜ ᱫᱟᱲᱮ, ᱴᱷᱚᱱᱚᱠ ᱟᱨ ᱢᱟᱱ ᱡᱟᱭᱡᱩᱜᱽ ᱦᱟᱹᱵᱤᱡ ᱛᱟᱦᱮᱸ ᱟᱠᱟᱱ ᱛᱟᱦᱮᱱ ᱛᱟᱵᱚᱱ ᱢᱟ᱾ ᱟᱢᱮᱱ᱾